ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱢᱟᱲᱟᱝ ᱵᱷᱤᱰᱤᱭᱳ ᱨᱮᱯᱮ ᱧᱮᱞ ᱞᱮᱫᱟ, ᱟᱞᱮ ᱫᱚ ᱚᱲᱟᱜ ᱞᱮ ᱨᱩᱣᱟᱹᱲ ᱠᱟᱱᱟ᱾ ᱛᱚ ᱮᱠᱷᱚᱱ ᱚᱵᱫᱤ ᱚᱲᱟᱜ ᱟᱹᱣᱨᱤ ᱞᱮ ᱥᱮᱴᱮᱨᱟᱞᱮ᱾ ᱟᱨ ᱱᱤᱛᱚᱜ ᱟᱞᱮ ᱢᱮᱱᱟᱜ ᱞᱮᱭᱟ ᱥᱤᱞᱫᱟᱹ ᱛᱟᱵ ᱠᱟᱛᱮ, ᱱᱚᱣᱟ ᱫᱚ ᱢᱮᱛᱟᱜ ᱠᱟᱱᱟ ᱠᱚ ᱱᱟᱨᱟᱱᱯᱩᱨ ᱨᱮ᱾ ᱛᱚ ᱱᱚᱰᱮ ᱠᱟᱹᱴᱤᱡ ᱛᱷᱚᱲᱟ ᱪᱟ ᱠᱚᱞᱮ ᱧᱩᱭ ᱞᱟᱹᱜᱤᱫ, ᱠᱟᱨᱚᱱ ᱯᱨᱚᱪᱚᱱᱰᱚ ᱡᱟᱹᱯᱤᱫ ᱥᱟᱱᱟ ᱠᱟᱱᱟ᱾ ᱟᱨ ᱠᱟᱠᱩ ᱛᱟᱹᱞᱤᱧ ᱫᱚ ᱪᱟ ᱧᱩ ᱫᱚᱨᱠᱟᱨ, ᱠᱟᱨᱚᱱ ᱯᱩᱨᱟᱹ ᱤᱧ ᱦᱚᱸ ᱵᱟᱹᱧ, ᱠᱟᱠᱩ ᱢᱟ ᱡᱟᱹᱯᱤᱫ ᱵᱟᱨᱚᱱ ᱜᱮᱛᱟᱭᱟ, ᱟᱨ ᱤᱧ ᱦᱚᱸ ᱠᱟᱠᱩ ᱛᱮᱫᱚ ᱵᱟᱹᱧ ᱡᱟᱹᱯᱤᱫ ᱫᱟ᱾ ᱟᱨ ᱱᱚᱰᱮ ᱠᱚᱭᱚᱜ ᱠᱤᱱ ᱯᱮ, ᱱᱩᱠᱤᱱ ᱫᱚ ᱠᱩᱴᱞᱩ ᱫᱚ ᱮᱵᱷᱮᱱ ᱜᱮᱭᱟᱭ, ᱟᱨ ᱫᱤᱫᱤ ᱫᱚ ᱩᱱᱤ ᱫᱚ ᱡᱟᱹᱯᱤᱫ ᱠᱮᱫᱟᱭ, ᱢᱟᱱᱮ ᱡᱟᱭ ᱫᱮᱡ ᱠᱟᱱᱟ ᱛᱟᱡ ᱩᱱᱤ ᱫᱚ ᱡᱟᱹᱯᱤᱫ ᱠᱮᱫᱟᱭ᱾ ᱛᱚ ᱡᱟᱠ ᱜᱮ, ᱱᱤᱛᱚᱜ ᱱᱚᱰᱮ ᱪᱟ ᱠᱚᱞᱮ ᱧᱩ ᱵᱟᱲᱟᱭ ᱫᱟᱞᱮ, ᱟᱨ ᱦᱚᱭᱛᱳ ᱚᱲᱟᱜ ᱞᱮ ᱪᱟᱞᱟᱜᱼᱟ᱾ ᱛᱮᱦᱮᱧ ᱫᱚ ᱯᱤᱠᱱᱤᱠ ᱨᱮᱱᱟᱜ ᱮᱠᱴᱩ ᱢᱟᱱᱮ ᱯᱞᱮᱱ ᱢᱮᱱᱟᱜᱼᱟ, ᱢᱟ ᱛᱟᱠᱚ ᱫᱚᱠᱚ ᱪᱟᱞᱟᱣ ᱠᱟᱱᱟ ᱠᱚ ᱟᱞᱮ ᱥᱩᱨ ᱨᱮᱜᱮ᱾ ᱛᱚ ᱚᱸᱰᱮ ᱦᱟᱸᱜ ᱪᱟᱞᱟᱜ ᱦᱩᱭᱩᱜᱼᱟ᱾ ᱛᱚ ᱪᱚᱞᱚ ᱧᱮᱞ ᱠᱟᱛᱮ ᱛᱟᱦᱮᱱ ᱯᱮ, ᱠᱚᱱᱴᱤᱱᱤᱭᱩ ᱨᱮ ᱛᱟᱦᱮᱱ ᱯᱮ᱾ ᱟᱨ ᱨᱚᱲ ᱢᱮ᱾ ᱪᱟᱹᱞᱩ ᱠᱟᱫᱟ, ᱪᱮᱫ ᱠᱚ ᱞᱟᱹᱭᱟ? ᱦᱮᱸ, ᱪᱟᱹᱞᱩ ᱠᱟᱫᱟ᱾ ᱮᱫᱤ, ᱮᱭ, ᱦᱮᱸ, ᱦᱮᱸ, ᱦᱮᱸ᱾ ᱢᱟᱱᱮ, আমি অতি লম্বা হয়ে গেছে। ᱟᱨ ᱟᱢᱟᱜ ᱫᱚ? ᱤᱧ ᱫᱚ ᱫᱚᱦᱚᱭ ᱫᱟᱢ, ᱦᱟᱛᱟᱣ ᱢᱮ ᱱᱚᱰᱮ ᱠᱷᱚᱱᱟᱜ, ᱦᱮᱸ? ᱦᱟᱛᱟᱣ ᱢᱮ᱾ ᱪᱟ ᱧᱩ ᱦᱩᱭ, ᱟᱫᱚ ᱱᱤᱛᱚᱜ ᱫᱚ ᱛᱟᱲᱟᱛᱟᱲᱤ ᱚᱲᱟᱜ ᱪᱟᱞᱟᱣ ᱠᱟᱛᱮ, ᱯᱷᱨᱮᱥ ᱠᱟᱛᱮ, ᱟᱫᱚ ᱪᱟᱞᱟᱣ ᱦᱩᱭᱩᱜᱼᱟ ᱫᱩᱨᱜᱟᱰᱤ᱾ ᱚᱸᱰᱮ, ᱮᱭ, ᱚᱠᱟᱨᱮ ᱫᱩᱨᱜᱟᱰᱤ ᱜᱮᱥᱮ? ᱥᱤᱢᱞᱤᱯᱟᱞ᱾ ᱥᱤᱢᱞᱤᱯᱟᱞ? ᱦᱮᱸ, ᱵᱟᱜᱽ ᱥᱤᱢᱞᱤᱯᱟᱞ᱾ ᱚ, ᱟᱪᱪᱷᱟ᱾ ᱡᱟᱠ ᱜᱮ᱾ ᱛᱚ ᱯᱤᱠᱱᱤᱠ ᱥᱯᱚᱴ ᱨᱮ ᱦᱟᱸᱜ ᱪᱟᱞᱟᱣ ᱦᱩᱭᱩᱜᱼᱟ ᱯᱷᱨᱮᱥ ᱵᱟᱲᱟ ᱠᱟᱛᱮ᱾ ᱛᱚ ᱪᱚᱞᱚ᱾ ᱛᱚ ᱚᱲᱟᱜ ᱞᱮ ᱦᱮᱡ ᱟᱠᱟᱱᱟ ᱟᱨ ᱱᱤᱛᱚᱜ ᱞᱮ ᱪᱟᱞᱟᱜ ᱠᱟᱱᱟ ᱯᱤᱠᱱᱤᱠ ᱥᱯᱚᱴ᱾ ᱫᱤᱫᱤ ᱫᱚ ᱛᱩᱯᱩᱭᱱᱟᱭ, ᱤᱧᱟᱹᱜ ᱠᱩᱴᱩᱢ ᱫᱚ ᱠᱮᱱᱮᱞ, ᱮᱫᱤ ᱠᱮᱱᱮᱞ ᱫᱚ ᱵᱟᱝ ᱠᱟᱱᱟ, ᱵᱟᱝ ᱠᱟᱱᱟ, ᱜᱟᱰᱟ ᱠᱟᱱᱟ᱾ ᱰᱮᱢ᱾ ᱤᱧᱟᱹᱜ ᱰᱮᱢ ᱨᱮᱞᱤᱧ ᱛᱩᱯᱩᱱᱟ ᱪᱮᱫ? ᱟᱨ ᱱᱚᱜᱼᱚᱭ ᱜᱚᱜᱚ ᱛᱮᱦᱮᱧ ᱫᱚ ᱡᱟᱢᱟ ᱯᱩᱨᱟᱹ ᱦᱚᱨᱚᱜ ᱠᱟᱛᱮ, ᱢᱤᱫᱴᱮᱱ ᱰᱨᱮᱥ ᱮ ᱮᱢ ᱠᱟᱫᱟ, ᱯᱩᱨᱟᱹ ᱯᱞᱟᱡᱳ ᱟᱨ ᱴᱚᱯ, ᱢᱤᱫᱴᱮᱱ ᱜᱮᱧᱡᱤ ᱦᱚᱨᱚᱜ ᱠᱟᱫᱟᱭ᱾ ᱛᱚ ᱫᱮᱠᱷᱚ, ᱮᱢᱱᱤ ᱛᱮ ᱨᱩᱣᱟᱹᱜ ᱠᱟᱱᱟᱭ, ᱛᱟᱨ ᱩᱯᱚᱨᱮ ᱮᱛᱚ ᱥᱟᱹᱲᱤ ᱴᱟᱲᱤ ᱵᱟᱜᱟ ᱯᱷᱟᱞᱛᱩ, ᱢᱤᱫᱴᱮᱱ ᱥᱩᱱᱫᱚᱨ ᱧᱚᱜ ᱡᱟᱢᱟ ᱦᱚᱨᱚᱜ ᱠᱟᱛᱮ ᱤᱫᱤᱭᱮ ᱠᱟᱱᱟᱞᱤᱧ᱾ ᱦᱮᱸ, ᱜᱚᱜᱚ ᱦᱟᱸᱜ ᱰᱨᱮᱥ ᱧᱮᱞᱛᱮ ᱟᱹᱰᱤ ᱦᱚᱲ ᱟᱹᱰᱤ ᱨᱚᱠᱚᱢ ᱯᱮ ᱞᱟᱹᱭ ᱟᱯᱮ, ᱠᱤᱱᱛᱩ ᱚᱱᱠᱟ ᱫᱚ ᱟᱞᱚ ᱯᱮ ᱞᱟᱹᱭ ᱟᱯᱮ, ᱠᱟᱨᱚᱱ ᱚᱱᱟ ᱫᱚ ᱠᱚᱢᱯᱷᱚᱨᱴᱮᱵᱚᱞ ᱨᱮᱱᱟᱜ ᱵᱮᱯᱟᱨ ᱠᱟᱱᱟ᱾ ᱟᱨ ᱜᱚᱜᱚ ᱡᱮᱦᱮᱛᱩ ᱨᱩᱣᱟᱹᱜ ᱠᱟᱱᱟᱭ, ᱛᱚ ᱚᱱᱟ ᱦᱚᱛᱮᱡ ᱛᱮ᱾ ᱛᱚ ᱴᱷᱤᱠ ᱜᱮᱭᱟ, ᱛᱟᱦᱚᱞᱮ ᱪᱚᱞᱚ ᱧᱮᱞ ᱠᱟᱛᱮ ᱛᱟᱦᱮᱱ ᱯᱮ᱾ ᱟᱞᱮ ᱫᱚ ᱟᱹᱰᱤ ᱥᱟᱺᱜᱤᱧ ᱯᱤᱠᱱᱤᱠ ᱞᱮ ᱪᱟᱞᱟᱜ ᱠᱟᱱᱟ᱾ ᱟᱨ ᱱᱩᱭ ᱛᱚᱨᱟ ᱟᱞᱮ ᱨᱮᱱ ᱵᱟᱹᱵᱩ ᱢᱟᱹᱭ ᱛᱟᱞᱮ, ᱤᱜᱩ, ᱥᱚᱨᱤ, ᱵᱟᱹᱵᱩ ᱢᱟᱹᱭ ᱛᱟᱞᱮ ᱱᱩᱭ᱾ ᱢᱟᱴᱟ ᱱᱚᱝᱠᱟ ᱠᱚ ᱛᱟᱠᱚ, ᱱᱚᱝᱠᱟ ᱦᱟᱭ᱾ ᱱᱚᱝᱠᱟ ᱡᱚᱠᱷᱚᱱ ᱜᱤᱧ ᱞᱟᱹᱭᱟ ᱵᱟᱹᱵᱩ ᱢᱟᱹᱭ ᱛᱟᱞᱮ, ᱛᱚᱠᱷᱚᱱ ᱜᱮ ᱦᱟᱭ᱾ ᱛᱚ ᱡᱟᱠ ᱜᱮ ᱦᱮᱡ ᱠᱟᱱᱟᱞᱮ ᱟᱨ ᱥᱮᱴᱮᱨ ᱠᱟᱛᱮ ᱛᱩᱯᱩ ᱵᱟᱲᱟ ᱦᱩᱭᱱᱟ᱾ ᱟᱨ ᱫᱤᱫᱤ ᱫᱚ ᱚᱲᱟᱜ ᱠᱷᱚᱱᱟᱜ ᱜᱮ ᱛᱩᱯᱩ ᱦᱮᱡ ᱠᱟᱱ ᱛᱟᱦᱮᱸᱜᱼᱟ᱾ ᱟᱨ ᱦᱮᱡ ᱪᱷᱚᱴ ᱜᱮ ᱛᱩᱯᱩ ᱵᱟᱲᱟ ᱠᱟᱛᱮ ᱜᱮ ᱦᱚᱸᱜᱼᱚᱭ ᱡᱚᱢ ᱪᱟᱹᱞᱩ ᱟᱠᱟᱱᱟ᱾ ᱥᱟᱹᱨᱤ ᱠᱟᱛᱷᱟ ᱞᱟᱹᱭ ᱛᱮᱫᱚ ᱟᱞᱮ ᱱᱚᱰᱮ ᱡᱟᱦᱟᱸ ᱠᱷᱟᱹᱡᱟᱹᱲᱤ ᱠᱚ ᱛᱟᱦᱮᱸ ᱠᱟᱱᱟ, ᱚᱱᱟ ᱠᱚᱫᱚ ᱟᱞᱮ ᱦᱤᱡᱩᱜ ᱛᱮᱫᱚ ᱡᱚᱛᱚ ᱠᱚ ᱪᱟᱵᱟ ᱟᱠᱟᱫ ᱛᱟᱦᱮᱸᱫ ᱠᱚ᱾ ᱠᱷᱟᱹᱡᱟᱹᱲᱤ ᱫᱚ ᱵᱟᱝ ᱪᱟᱵᱟ ᱟᱠᱟᱱ ᱛᱟᱦᱮᱸᱫ, ᱢᱟᱱᱮ ᱩᱛᱩ ᱠᱚ ᱪᱟᱵᱟ ᱟᱠᱟᱫ ᱛᱟᱦᱮᱸᱫ ᱞᱮ᱾ ᱛᱚ ᱚᱱᱟ ᱦᱚᱛᱮᱡ ᱛᱮ ᱟᱞᱮ ᱫᱚ ᱟᱨᱚ ᱪᱮᱫ ᱵᱩᱸᱫᱤᱭᱟᱹ ᱴᱩᱸᱫᱤᱭᱟᱹ ᱟᱹᱜᱩ ᱠᱟᱛᱮ ᱱᱤᱛᱚᱜ ᱡᱚᱢ, ᱤᱧ ᱫᱚ ᱟᱹᱣᱨᱤᱧ ᱡᱚᱢᱟ, ᱛᱚ ᱡᱚᱢ ᱦᱩᱭᱩᱜᱼᱟ᱾ ᱛᱚ ᱡᱟᱠ ᱜᱮ ᱪᱚᱞᱚ, ᱟᱞᱮᱭᱟᱜ ᱥᱩᱴᱤᱝ ᱥᱯᱚᱴ ᱪᱮᱫ ᱠᱚᱧ ᱞᱟᱹᱭᱫᱟ, ᱯᱤᱠᱱᱤᱠ ᱥᱯᱚᱴ ᱫᱚ ᱦᱩᱭᱩᱜ ᱠᱟᱱᱟ ᱦᱟᱱᱮ ᱚᱱᱛᱮ, ᱦᱟᱱᱮ ᱚᱱᱛᱮ, ᱦᱟᱱᱮ ᱚᱱᱛᱮ ᱨᱮ᱾ ᱛᱚ ᱮᱠᱫᱚᱢ ᱯᱩᱨᱟᱹ ᱜᱟᱡᱟᱲ ᱨᱮ ᱠᱟᱠᱩ ᱫᱚᱠᱚ ᱡᱟᱭᱜᱟ ᱠᱚ ᱵᱟᱪᱷᱟᱣ ᱠᱟᱫᱟ᱾ ᱱᱚᱛᱮ ᱨᱮ ᱡᱟᱹᱱᱤᱡ ᱠᱷᱟᱱ ᱫᱚ ᱥᱮᱨᱮᱧ ᱠᱚ ᱵᱟᱠᱚ ᱵᱟᱡᱟᱣ ᱦᱚᱪᱚᱣᱟᱜᱼᱟ᱾ ᱡᱟᱠᱜᱮ, ᱟᱫᱚ ᱢᱤᱫᱴᱟᱝ ᱦᱚᱯᱚᱱ ᱦᱚᱯᱚᱱ ᱵᱚᱠᱥ ᱟᱹᱜᱩ ᱦᱩᱭ ᱠᱟᱱ ᱛᱟᱦᱮᱸᱫ, ᱟᱫᱚ ᱡᱟᱹᱱᱤᱡ ᱵᱟᱡᱟᱣ ᱫᱚ ᱵᱟᱝ ᱦᱩᱭᱩᱜᱼᱟ᱾ ᱛᱚ ᱡᱟᱠᱜᱮ, ᱚᱸᱰᱮ ᱦᱚᱸᱜᱼᱚᱭ ᱡᱤᱞ ᱩᱛᱩ ᱦᱩᱭᱩᱜ ᱠᱟᱱᱟ, ᱡᱤᱞ ᱠᱚᱥᱟ, ᱟᱨ ᱳᱭ ᱛᱮᱦᱮᱧ ᱨᱮ ᱨᱟᱸᱫᱷᱩᱱᱤ ᱫᱚ, ᱟᱨ ᱱᱚᱸᱰᱮ ᱠᱟᱠᱩ ᱫᱚᱠᱚ ᱢᱮᱱᱟᱜ ᱠᱚᱣᱟ᱾ ᱟᱨ ᱚᱸᱰᱮ ᱫᱚ ᱪᱮᱫ ᱪᱚᱠᱚ ᱨᱟᱯᱟᱜ ᱫᱟᱠᱚ ᱡᱟᱹᱱᱤᱡ ᱠᱷᱟᱱ ᱫᱚ, ᱚᱱᱟ ᱫᱚ ᱯᱟᱹᱣᱨᱟᱹ ᱧᱩ ᱞᱟᱹᱜᱤᱫ᱾ ᱛᱚ ᱡᱟᱠᱜᱮ᱾ ᱟᱨ ᱪᱮᱫ ᱤᱧ ᱞᱟᱹᱭᱟ, ᱟᱹᱰᱤ ᱛᱮ 2ᱴᱟ ᱵᱟᱡᱟᱣ ᱮᱱᱟ, ᱮᱠᱷᱚᱱᱳ ᱟᱹᱣᱨᱤ ᱠᱚ ᱤᱥᱤᱱ ᱥᱟᱹᱛᱟ, ᱞᱟᱹᱭ ᱠᱚ ᱛᱤᱨᱮ ᱪᱚᱠᱚ ᱤᱥᱤᱱ ᱥᱟᱹᱛ ᱟᱞᱮ᱾ ᱟᱨ ᱠᱟᱛᱷᱟ ᱫᱚ ᱦᱩᱭᱩᱜ ᱠᱟᱱᱟ, ᱟᱞᱮ ᱜᱚᱴᱟ ᱟᱹᱛᱩ ᱨᱮᱱ ᱞᱮ ᱦᱮᱡ ᱠᱟᱱᱟᱞᱮ᱾ ᱵᱟᱹᱧ ᱩᱫᱩᱜ ᱢᱮᱭᱟ, ᱟᱢ ᱵᱟᱢ ᱛᱩᱯᱩ ᱠᱟᱱᱟ᱾ ᱛᱚ ᱚᱱᱟ ᱦᱚᱛᱮᱡ ᱛᱮ ᱟᱨ ᱢᱟᱱᱮ ᱨᱮᱸᱜᱮᱡ ᱠᱟᱜ ᱞᱮᱭᱟ ᱡᱚᱛᱚ ᱦᱚᱲ ᱜᱮ᱾ ᱠᱷᱟᱹᱡᱟᱹᱲᱤ ᱠᱚ ᱡᱚᱢ ᱵᱟᱲᱟ ᱠᱮᱫᱟᱞᱮ ᱠᱟᱹᱴᱤᱡ ᱪᱟᱞᱟᱝ, ᱟᱨ ᱱᱤᱛᱚᱜ ᱫᱚ ᱫᱟᱬᱟᱱ ᱞᱮ ᱪᱟᱞᱟᱜ ᱞᱟᱹᱜᱤᱫ ᱞᱮ᱾ ᱩᱱᱠᱩ ᱟᱞᱮ ᱟᱹᱛᱩ ᱨᱮᱱ ᱡᱚᱛᱚ ᱡᱟᱦᱟᱸ ᱛᱤᱱᱟᱹᱜ ᱟᱞᱮ ᱢᱮᱱᱟᱜ ᱞᱮᱭᱟ, ᱡᱚᱛᱚ ᱦᱚᱲ ᱞᱮ ᱦᱮᱡ ᱪᱟᱵᱟ ᱟᱠᱟᱱᱟ, ᱚᱠᱚᱭ ᱦᱚᱸ ᱵᱟᱹᱲᱛᱤ ᱵᱟᱹᱱᱩᱜ ᱞᱮᱭᱟ᱾ ᱟᱨ ᱩᱱᱤ ᱫᱚ ᱦᱩᱭᱩᱜ ᱠᱟᱱᱟᱭ ᱟᱞᱮ ᱨᱮᱱ ᱢᱟᱱᱮ ᱧᱩᱛᱩᱢ ᱨᱮ ᱡᱚᱜᱽ ᱢᱟᱹᱡᱷᱤ ᱟᱨᱠᱤ, ᱯᱟᱸᱡᱟ ᱟᱹᱜᱩ ᱠᱟᱜ ᱞᱮᱭᱟᱭ ᱧᱮᱞ ᱞᱟᱹᱜᱤᱫ, ᱧᱮᱞ ᱵᱟᱲᱟ ᱞᱟᱹᱜᱤᱫ᱾ ᱢᱟᱢᱤ ᱜᱚᱲᱚᱢ ᱠᱟᱱᱟᱭ᱾ ᱟᱨ ᱢᱮᱱᱟᱜ ᱞᱮᱭᱟ ᱦᱟᱱᱟ ᱠᱚᱨᱮ ᱫᱚᱠᱚ ᱮᱱᱮᱡ ᱵᱟᱲᱟᱭ ᱫᱟᱠᱚ, ᱚᱱᱮ ᱛᱟᱞᱮ ᱦᱚᱯᱚᱱ ᱦᱚᱯᱚᱱ ᱟᱞᱮᱭᱟᱜ ᱰᱚᱠᱚᱥ, ᱚᱸᱰᱮ ᱠᱚ ᱮᱱᱮᱡ ᱫᱟᱠᱚ᱾ ᱠᱟᱠᱩ, ᱪᱮᱫ ᱠᱚ ᱦᱩᱭ ᱠᱟᱱᱟ ᱩᱛᱩ? ᱦᱮᱸ? ᱯᱷᱩᱞᱠᱚᱯᱤ, ᱵᱟᱸᱫᱷᱟ ᱠᱚᱯᱤ, ᱢᱟᱞᱦᱟᱱ, ᱟᱹᱞᱩ, ᱵᱤᱱ᱾ ᱦᱮᱸ, ᱛᱚ ᱢᱟᱱᱮ ᱚᱱᱟ ᱢᱤᱫᱴᱟᱝ ᱥᱚᱵᱽᱡᱤ ᱦᱩᱭ ᱠᱟᱱᱟ ᱟᱨ ᱫᱟᱹᱞ᱾ ᱦᱮᱸ? ᱫᱟᱹᱞ᱾ ᱦᱮᱸ᱾ ᱴᱚᱢᱮᱴᱳ ᱪᱟᱴᱱᱤ᱾ ᱦᱮᱸ᱾ ᱟᱨ ᱡᱤᱞ᱾ ᱦᱮᱸ᱾ ᱯᱟᱯᱚᱲ᱾ ᱦᱮᱸ᱾ ᱫᱚᱭ᱾ ᱦᱮᱸ᱾ ᱢᱤᱥᱴᱤ᱾ ᱪᱮᱫ ᱥᱩᱫᱷᱩ ᱯᱳᱡᱽ ᱞᱟᱹᱜᱤᱫ? ᱥᱩᱫᱷᱩ ᱯᱳᱡᱽ ᱞᱟᱹᱜᱤᱫ ᱵᱟᱝ? ᱟᱨ ᱟᱲᱟᱜ ᱛᱤᱠᱤ ᱫᱚ? ᱚᱠᱚᱭ, ᱚᱱᱟ ᱟᱲᱟᱜ ᱛᱤᱠᱤ ᱫᱚ ᱚᱠᱚᱭ ᱡᱚᱢᱟᱭ? ᱚᱱᱟ ᱫᱚ ᱟᱵᱚ ᱡᱚᱛᱚ ᱜᱮ᱾ ᱟᱪᱪᱷᱟ, ᱴᱷᱤᱠ ᱜᱮᱭᱟ᱾ ᱴᱷᱤᱠ ᱛᱚ? ᱛᱚ ᱞᱟᱭᱤᱱ ᱯᱮ, ᱞᱟᱭᱤᱱ ᱯᱮ, ᱞᱟᱭᱤᱱ ᱯᱮ᱾ ᱱᱚᱝᱠᱟ ᱫᱚ ᱤᱫᱤ ᱵᱟᱝ ᱜᱟᱱᱚᱜᱼᱟ᱾ ᱡᱟᱦᱟᱸᱭ ᱯᱮ ᱟᱫ ᱞᱮᱠᱷᱟᱱ ᱚᱠᱚᱭ? ᱩᱱᱤ ᱜᱮ ᱦᱟᱸᱜ, ᱩᱱᱤ ᱜᱮ ᱢᱟᱹᱞᱤᱠ ᱜᱮᱠᱚ ᱥᱟᱵᱮᱭᱟᱠᱚ ᱦᱟᱸᱜ᱾ আমি কিছু জানি না। ᱦᱤᱡᱩᱜ ᱯᱮ, ᱦᱤᱡᱩᱜ ᱯᱮ᱾ ᱞᱟᱭᱤᱱ ᱯᱮ, ᱮᱠ, ᱮᱠ, ᱫᱩᱭ ᱠᱟᱛᱮ ᱜᱩᱱᱛᱤ, ᱜᱩᱱᱛᱤ ᱯᱮ᱾ ᱛᱚ ᱟᱞᱮ ᱦᱩᱭᱩᱜ ᱠᱟᱱᱟᱞᱮ ᱯᱩᱨᱟᱹ ᱢᱤᱫᱴᱟᱝ ᱟᱹᱛᱩ ᱨᱮ᱾ ᱟᱨ ᱥᱩᱫᱷᱩ ᱪᱮᱛᱟᱱ ᱯᱟᱲᱟ ᱫᱷᱟᱨᱮ ᱱᱩᱱᱟᱹᱜ ᱜᱟᱱ ᱜᱤᱫᱽᱨᱟᱹ ᱢᱮᱱᱟᱜ ᱞᱮᱭᱟ᱾ ᱟᱨ ᱡᱚᱛᱚ ᱞᱮ ᱦᱮᱡ ᱠᱟᱱᱟᱞᱮ᱾ ᱮᱠᱪᱩᱭᱮᱞᱤ ᱯᱨᱚᱛᱤ ᱵᱚᱪᱷᱚᱨ ᱜᱮ ᱱᱚᱝᱠᱟ ᱦᱩᱭᱩᱜ ᱜᱮᱭᱟ ᱡᱮ ᱟᱞᱮ ᱟᱹᱛᱩ ᱠᱷᱚᱱᱟᱜ ᱢᱤᱫᱴᱟᱝ ᱠᱟᱠᱩ ᱦᱚᱲ ᱜᱤᱫᱽᱨᱟᱹ ᱠᱚ ᱯᱨᱚᱛᱮᱠ ᱵᱟᱨ ᱤᱫᱤ ᱠᱚᱣᱟ᱾ ᱛᱚ ᱚᱱᱟ ᱫᱚ ᱵᱮᱥᱤᱨ ᱵᱷᱟᱜᱽ 1 ᱡᱟᱱᱩᱣᱟᱨᱤ ᱠᱤᱝᱵᱟ ᱚᱱᱟ ᱯᱚᱨᱮ ᱦᱩᱭᱩᱜ ᱜᱮᱭᱟ, ᱠᱤᱱᱛᱩ ᱱᱤᱭᱟᱹ ᱵᱟᱨ ᱫᱚ ᱛᱮᱦᱮᱧ ᱯᱤᱠᱱᱤᱠ ᱦᱩᱭᱩᱜ ᱠᱟᱱᱟ, ᱠᱟᱨᱚᱱ ᱟᱹᱞᱤᱧ ᱦᱚᱸ ᱵᱟᱹᱞᱤᱧ ᱛᱟᱦᱮᱱᱟ ᱛᱚ ᱦᱟᱸᱜ, ᱚᱱᱟ ᱦᱚᱛᱮᱡ ᱛᱮ᱾ ᱟᱨ ᱦᱟᱱᱟ ᱫᱷᱟᱨᱮ ᱧᱮᱞ ᱠᱚᱯᱮ, ᱢᱟ ᱛᱟᱠᱚ ᱫᱟᱜ ᱠᱚ ᱟᱹᱜᱩᱭᱮᱫᱟ ᱠᱚ, ᱢᱮᱱᱟᱜ ᱠᱚᱣᱟ, ᱢᱟ ᱢᱮᱱᱟᱭᱟ, ᱛᱟᱨᱯᱚᱨᱮ ᱦᱟᱛᱚᱢ ᱢᱮᱱᱟᱭᱟ, ᱠᱟᱹᱠᱤᱢᱟ ᱢᱮᱱᱟᱭᱟ᱾ ᱛᱚ ᱫᱟᱜ ᱠᱚᱠᱚ ᱟᱹᱜᱩ ᱵᱟᱲᱟᱭ ᱫᱟᱠᱚ᱾ ᱛᱚ ᱪᱮᱫ ᱟᱫᱚ? ᱪᱚᱞᱚ᱾ ᱦᱮᱞᱳ᱾ ᱦᱟᱭ, ᱦᱮᱞᱳ᱾ ᱦᱟᱭ᱾ ᱱᱚᱜᱼᱚᱭ ᱧᱮᱞᱮᱫᱼᱟ ᱯᱮ, ᱟᱨᱦᱚᱸ ᱢᱮᱱᱟᱜ ᱠᱟᱜ ᱠᱚᱣᱟ, ᱞᱟᱦᱟ ᱥᱮᱫ ᱠᱚ ᱫᱟᱹᱲ ᱤᱫᱤ ᱠᱟᱫᱟ ᱠᱤᱪᱷᱩ ᱫᱚ᱾ ᱟᱨ ᱱᱩᱠᱩ ᱫᱚ ᱮᱠᱮᱱ ᱪᱮᱛᱟᱱ ᱯᱟᱲᱟ ᱥᱮᱫ ᱨᱮᱱ ᱠᱟᱱᱟ ᱠᱚ, ᱠᱤᱱᱛᱩ ᱞᱟᱛᱟᱨ ᱯᱟᱲᱟ ᱥᱮᱫ ᱨᱮᱱ ᱟᱨᱦᱚᱸ ᱢᱮᱱᱟᱜ ᱠᱟᱜ ᱠᱚᱣᱟ᱾ ᱛᱟᱦᱞᱮ ᱫᱮᱥᱮ ᱵᱚ ᱟᱞᱮ ᱟᱹᱛᱩ ᱨᱮ ᱛᱤᱱᱟᱹᱜ ᱠᱷᱩᱵ ᱨᱮᱜᱮ ᱟᱪᱷᱤ᱾ ᱤᱧ ᱞᱟᱹᱜᱤᱫ ᱫᱚ ᱵᱷᱤᱰᱤᱭᱳ, ᱤᱧᱟᱹᱜ ᱥᱤᱝᱜᱮᱞ ᱠᱳᱱᱳ ᱵᱷᱤᱰᱤᱭᱳ ᱵᱟᱝ ᱦᱩᱭ ᱞᱮᱱᱟ, ᱯᱨᱚᱛᱷᱚᱢ ᱠᱟᱛᱷᱟ᱾ ᱱᱤᱛᱚᱜ ᱠᱟᱛᱷᱟ ᱦᱩᱭᱱᱟ ᱡᱮ ᱱᱤᱛᱚᱜ ᱠᱚ ᱞᱟᱹᱭ ᱫᱟᱠᱚ ᱪᱷᱚᱵᱤ ᱛᱩᱞᱟᱹᱣ ᱜᱚᱜᱚ ᱛᱟᱠᱚ᱾ ᱟᱨ ᱤᱧ ᱦᱩᱭᱩᱜ ᱠᱟᱹᱱᱟᱹᱧ ᱠᱮᱢᱮᱨᱟᱢᱮᱱ, ᱢᱟᱱᱮ ᱯᱮ ᱵᱩᱡᱽ ᱫᱟᱲᱮᱭᱟᱜ ᱠᱟᱱ ᱜᱮᱭᱟ ᱤᱧ ᱛᱤᱱᱟᱹᱜ ᱵᱷᱟᱜᱮ ᱯᱷᱳᱴᱳᱧ ᱛᱩᱞᱟᱹᱣ ᱫᱟᱲᱮᱭᱟᱜᱼᱟ᱾ ᱤᱭᱮᱥ᱾ ᱢᱟᱱᱮ ᱩᱸᱪᱩ ᱛᱚᱢᱚ ᱡᱟᱭᱜᱟ ᱠᱚ ᱡᱩᱛ ᱠᱟᱫᱟ, ᱡᱟᱦᱟᱸ ᱠᱷᱚᱱᱟᱜ ᱫᱚ ᱧᱮᱞᱚᱜᱼᱟ ᱟᱨᱠᱤ, ᱪᱮᱫᱠᱟ ᱧᱮᱞᱚᱜᱼᱟ᱾ ᱛᱚ ᱦᱚᱸᱜᱼᱚᱭ ᱱᱚᱸᱰᱮ ᱫᱚ ᱦᱚᱸᱜᱼᱚᱭ ᱚᱱᱠᱟ᱾ ᱛᱚ ᱫᱮᱠᱷᱟ ᱡᱟᱠ, ᱟᱨ ᱪᱮᱛᱟᱱ ᱥᱮᱫ ᱵᱚᱱ ᱧᱮᱞ ᱞᱮᱜᱮ᱾ ᱛᱚ ᱟᱞᱮ ᱞᱮ ᱨᱟᱠᱟᱵ ᱠᱟᱱᱟ ᱯᱩᱨᱟᱹ ᱪᱮᱛᱟᱱ, ᱪᱮᱛᱟᱱ ᱞᱮ ᱨᱟᱠᱟᱵ ᱠᱟᱱᱟ᱾ ᱱᱚᱸᱰᱮᱱᱟᱜ ᱵᱷᱤᱭᱩᱥ ᱧᱮᱞ ᱯᱮ, ᱢᱟᱱᱮ ᱱᱚᱛᱮ ᱫᱚ ᱯᱩᱨᱟᱹ ᱮᱠᱫᱚᱢ ᱪᱮᱫ ᱤᱧ ᱞᱟᱹᱭᱟ, ᱯᱩᱨᱟᱹ ᱥᱚᱵᱩᱡ ᱜᱮ᱾ ᱟᱨ ᱤᱧᱟᱹᱜ ᱛᱟᱭᱚᱢ ᱫᱷᱟᱨᱮ, ᱢᱟᱱᱮ ᱱᱤᱛᱚᱜ ᱫᱚ ᱤᱧᱟᱹᱜ ᱞᱟᱦᱟ ᱫᱷᱟᱨᱮ ᱟᱨᱠᱤ, ᱚᱱᱟ ᱫᱷᱟᱨᱮ ᱫᱚ ᱫᱟᱜ᱾ ᱟᱨ ᱢᱩᱠᱩᱴᱢᱩᱱᱤᱯᱩᱨ ᱫᱚ ᱦᱟᱱᱟ ᱫᱤᱯ ᱠᱚ ᱵᱟᱝ ᱧᱮᱞᱚᱜ ᱠᱟᱱᱟ, ᱚᱱᱮ ᱚᱱᱟ ᱥᱟᱭᱤᱰ ᱨᱮ ᱢᱮᱱᱟᱜᱼᱟ ᱢᱩᱠᱩᱴᱢᱩᱱᱤᱯᱩᱨ᱾ ᱱᱤᱭᱟᱹ ᱵᱟᱨ ᱫᱚ ᱟᱹᱰᱤᱴᱟ ᱜᱮ ᱫᱟᱜ ᱢᱮᱱᱟᱜᱼᱟ, ᱞᱟᱦᱟ ᱛᱮᱫᱚ ᱩᱱᱟᱹᱜ ᱫᱚ ᱵᱟᱝ ᱛᱟᱦᱮᱸ ᱠᱟᱱ ᱛᱟᱦᱮᱸᱫ, ᱱᱤᱭᱟᱹ ᱵᱟᱨ ᱫᱚ ᱩᱱᱟᱹᱜ ᱫᱚ ᱛᱩᱞᱟᱹᱣ ᱦᱚᱸ ᱵᱟᱠᱚ ᱛᱩᱞᱟᱹᱣ ᱠᱟᱫᱟ᱾ ᱢᱟᱱᱮ ᱟᱹᱰᱤ ᱪᱮᱦᱨᱟ ᱧᱮᱞᱚᱜ ᱠᱟᱱᱟ, ᱟᱹᱰᱤ ᱪᱮᱦᱨᱟ, ᱟᱹᱰᱤ ᱪᱮᱦᱨᱟ᱾ ᱟᱨ ᱱᱚᱰᱮ ᱦᱚᱸ ᱩᱱᱠᱩ ᱢᱮᱱᱟᱜ ᱠᱚᱣᱟ, ᱟᱞᱮ ᱨᱮᱱ ᱠᱤᱪᱷᱩ ᱢᱟᱱᱚ ᱢᱟᱱᱚ᱾ ᱡᱟᱱᱩᱣᱟᱨᱤ ᱮᱠᱷᱚᱱ ᱟᱹᱣᱨᱤ ᱪᱟᱵᱟᱜᱼᱟ, 1 ᱡᱟᱱᱩᱣᱟᱨᱤ ᱦᱤᱞᱳᱜ ᱱᱚᱰᱮ ᱦᱤᱡᱩᱜ ᱯᱮ ᱡᱚᱛᱚ ᱦᱚᱲ᱾ ᱱᱚᱰᱮᱱᱟᱜ ᱞᱳᱠᱮᱥᱚᱱ ᱧᱮᱞ ᱤᱫᱤ ᱯᱮ, ᱪᱮᱫ ᱞᱮᱠᱟ ᱟᱹᱰᱤ ᱱᱟᱯᱟᱭ ᱜᱮ ᱧᱮᱞᱚᱜ ᱮᱠᱷᱚᱱᱳ ᱵᱚᱦᱩ ᱠᱤᱪᱷᱩ ᱵᱟᱹᱠᱤ ᱢᱮᱱᱟᱜᱼᱟ ᱱᱚᱰᱮᱱᱟᱜ᱾ ᱪᱟᱞᱟᱣ ᱞᱮᱱᱟ, ᱫᱤᱭᱮ ᱯᱚᱨ ᱫᱤᱫᱤ ᱛᱟᱠᱚ ᱫᱚᱠᱚ ᱦᱮᱡ ᱮᱱᱟ ᱠᱚ, ᱟᱞᱮ ᱫᱚ ᱠᱟᱹᱴᱤᱡ ᱪᱷᱚᱵᱤ ᱠᱚᱞᱮ ᱛᱩᱞᱟᱹᱣ ᱵᱟᱲᱟᱜ ᱠᱟᱱ ᱛᱟᱦᱮᱸᱫ, ᱵᱷᱤᱰᱤᱭᱳ ᱠᱚᱞᱮ ᱠᱚᱨᱟᱣ ᱛᱟᱦᱮᱸᱫ, ᱛᱟᱨᱯᱚᱨᱮ ᱟᱫᱚ ᱟᱫ ᱠᱟᱱᱟᱞᱮ᱾ ᱚᱠᱟᱭ ᱪᱚ ᱠᱚ ᱤᱧ ᱨᱮᱱ ᱜᱟᱛᱮ ᱠᱚᱫᱚ᱾ তুমি কেন এরকম করছো? ᱤᱧ ᱫᱚ ᱯᱞᱤᱡ ᱨᱟᱥᱛᱟ ᱟᱲᱟᱜ ᱠᱟᱹᱛᱤᱧ ᱢᱮ᱾ ᱮ ᱜᱚ, ᱦᱟᱹᱱᱤ ᱱᱟ ᱠᱟᱠᱩ ᱪᱤᱠᱟᱹᱧ ᱠᱟᱱᱟ? ᱮᱭ ᱛᱚᱨᱟ ᱰᱚᱜᱚᱨᱤᱧ ᱧᱟᱢ ᱠᱟᱫᱮᱭᱟ᱾ ᱫᱤᱫᱤ, ᱠᱟᱹᱴᱤᱡ ᱤᱧᱟᱹᱜ ᱪᱮᱱᱮᱞ ᱵᱟᱨᱮᱛᱮ ᱡᱟᱦᱟᱱᱟᱜ ᱞᱟᱹᱭ ᱜᱚᱫ ᱠᱟᱜ ᱢᱮ ᱟᱢ ᱛᱚ᱾ ᱞᱟᱦᱟ ᱯᱚᱭᱥᱟ ᱫᱮᱱ᱾ ᱟᱪᱪᱷᱟ, ᱵᱟᱝ ᱞᱟᱹᱭ ᱞᱟᱜᱟᱜᱼᱟ᱾ ᱟᱞᱮ ᱞᱮ ᱫᱩᱲᱩᱵ ᱠᱟᱱᱟᱞᱮ ᱟᱨ ᱱᱚᱜᱼᱚᱭ ᱚᱱᱛᱮ ᱠᱷᱚᱱᱟᱜ ᱢᱟ ᱛᱟᱠᱚ ᱮᱢ ᱠᱚ ᱫᱷᱩᱨᱟᱹᱜ ᱠᱟᱱᱟ᱾ ᱚᱱᱟ ᱵᱮᱜᱽ ᱤᱭᱟᱹ ᱠᱟᱜ ᱢᱮ, ᱠᱷᱩᱞᱟᱹᱣ ᱠᱟᱜ ᱢᱮ ᱵᱮᱜᱽ᱾ ᱪᱮᱫ ᱢᱮᱱᱟᱜᱼᱟ ᱚᱱᱟ ᱵᱮᱜᱽ ᱨᱮ? ᱯᱚᱭᱥᱟ᱾ ᱚ, ᱫᱚ ᱜᱟᱹᱰᱤ ᱨᱮ ᱫᱚᱦᱚ ᱠᱟᱜ ᱢᱮ, ᱵᱟᱠᱚ ᱟᱹᱛᱠᱤᱨ ᱚᱠᱚᱭ ᱦᱚᱸ᱾ ᱦᱮᱸ, ᱫᱩᱛᱟᱹ ᱦᱚᱸ ᱵᱟᱝ ᱢᱮᱱᱟᱜᱼᱟ, ᱯᱚᱨᱮ ᱫᱷᱩᱭ᱾ ᱮ ᱫᱤ, ᱚᱱᱟ ᱜᱟᱹᱰᱤ ᱨᱮ ᱫᱚᱦᱚ ᱠᱟᱜ ᱢᱮ ᱥᱮ, ᱱᱚᱣᱟ ᱵᱮᱜᱽ ᱮᱱᱟᱱ ᱠᱷᱚᱱᱮ ᱤᱭᱟᱹ ᱵᱟᱲᱟᱭᱮᱫᱟ᱾ ᱫᱟᱭᱟ ᱜᱮ ᱮᱠᱫᱚᱢ᱾ ᱵᱟᱝ, ᱟᱢ ᱮᱢᱟ ᱠᱚᱢ ᱫᱩ᱾ ᱪᱚ, ᱟᱹᱞᱤᱧ ᱦᱚᱸᱞᱤᱧ ᱠᱟᱹᱢᱤᱭᱟ ᱥᱮ ᱪᱮᱫ ᱱᱤᱛᱚᱜ ᱦᱚᱸ? ᱱᱚᱜᱼᱚᱭ ᱛᱚᱨᱟ, ᱱᱚᱰᱮ ᱯᱩᱨᱟᱹ ᱮᱦᱚᱵ ᱟᱠᱟᱱᱟ ᱫᱟᱠᱟ ᱡᱚᱢ᱾ ᱴᱷᱤᱠ ᱴᱷᱟᱠ ᱜᱮᱭᱟ ᱛᱚ? ᱦᱮᱸ? ᱢᱤᱫ ᱥᱟᱶᱛᱮ ᱵᱚᱱ ᱡᱚᱢ ᱫᱟ, ᱚᱱᱟᱜᱮ ᱢᱟᱨᱟᱝ ᱠᱟᱛᱷᱟ ᱵᱟᱝ? ᱡᱟᱦᱟᱸ ᱞᱮᱠᱟ ᱜᱮ ᱦᱩᱭᱩᱜ᱾ ᱮᱯᱷᱮᱱ, ᱥᱤᱵᱤᱞ ᱠᱟᱱᱟ ᱥᱮ ᱵᱟᱝ ᱭᱟ? ᱟᱹᱰᱤ ᱠᱚᱥᱴᱚ ᱠᱟᱛᱮᱢ ᱫᱩᱲᱩᱵ ᱠᱟᱱᱟ ᱥᱮ? ᱡᱩᱛᱟᱹ ᱛᱩᱫ ᱠᱟᱛᱮ ᱚᱸᱰᱮ ᱫᱩᱲᱩᱵ ᱵᱷᱟᱹᱜᱤ ᱛᱮ᱾ ᱛᱟᱨᱯᱚᱨ ᱥᱤᱨᱡᱚᱱᱟ ᱭᱟ᱾ ᱟᱹᱰᱤ ᱩᱛᱟᱹᱨ ᱛᱟᱦᱮᱸ ᱠᱟᱱᱟ᱾ ᱚ᱾ ᱟᱹᱰᱤ ᱩᱛᱟᱹᱨ, ᱦᱮᱸ ᱵᱟᱝ? খা বেশি করে। আমার মারা বসেছে খাইতে, মানে লাস্টে আসবে। আর কি বলে, এরকম আমরা না ঘরে ইয়া খাবো, হ্যাঁ, পিকনিকে একসাথে আসতে হয়। ᱫᱤᱯᱤᱭᱟᱞᱤ ᱪᱮᱫᱠᱟ ᱧᱮᱞᱚᱜ ᱠᱟᱱᱟ ᱧᱮᱞ ᱯᱮ᱾ ᱟᱨ ᱱᱚᱜᱼᱚᱭ ᱤᱧ ᱫᱟᱠᱟ ᱡᱚᱢ ᱞᱮ ᱫᱩᱲᱩᱵ ᱠᱟᱱᱟ᱾ ᱱᱚᱛᱮ ᱨᱮ ᱢᱟ, ᱫᱤᱫᱤ ᱟᱨ ᱠᱩᱴᱞᱩ, ᱟᱨ ᱱᱚᱛᱮ ᱨᱮ ᱢᱤᱫᱴᱟᱝ ᱦᱟᱛᱚᱢ᱾ ᱟᱞᱮ ᱞᱮ ᱫᱩᱲᱩᱵ ᱠᱟᱱᱟ ᱞᱮ, ᱟᱨ ᱦᱟᱱᱛᱮ ᱨᱮ ᱢᱟᱨᱟᱝ ᱛᱟᱹᱠᱤᱱ ᱠᱤᱱ ᱫᱩᱲᱩᱵ ᱠᱟᱱᱟ ᱠᱤᱱ᱾ ᱯᱨᱟᱭ ᱠᱚ ᱡᱚᱢ ᱫᱚ ᱦᱩᱭ ᱠᱟᱱᱟ, ᱠᱟᱠᱩ ᱛᱟᱠᱚ ᱛᱚ ᱟᱹᱣᱨᱤ ᱠᱚ ᱡᱚᱢᱟ ᱠᱚ, ᱩᱱᱠᱩ ᱠᱷᱟᱡ ᱜᱮ ᱦᱩᱭ ᱠᱟᱱᱟ᱾ ᱛᱚ ᱪᱚᱞᱚ ᱡᱚᱢ ᱞᱮᱜᱮ ᱞᱮ᱾ ᱮ ᱦᱚᱯᱚᱱ, ᱥᱟᱭᱞᱮᱱᱴ ᱱᱟᱢ? ᱵᱟ, ᱵᱟᱭ ᱥᱟᱭᱞᱮᱱᱴ ᱠᱟᱱᱟ᱾ ᱟᱨ ᱠᱩᱠᱩᱨ, ᱩᱱᱠᱩ ᱴᱚᱢᱮᱴᱳ ᱠᱚᱨᱮ ᱧᱮᱞ ᱮᱫᱟ ᱥᱮ, ᱛᱤᱱᱟᱹᱜ ᱢᱟᱨᱟᱝ ᱴᱚᱢᱮᱴᱳ ᱱᱤᱭᱟᱹ ᱟᱢᱟᱜ ᱩᱱᱟᱹᱜ ᱯᱨᱚᱵᱞᱮᱢ ᱛᱟᱢ? ᱪᱤᱠᱟᱹᱭᱮᱱᱟ ᱚᱱᱟ ᱴᱚᱢᱮᱴᱳ? 1.5 ᱠᱮᱡᱤ ᱵᱤᱞᱟᱹᱛᱤ ᱪᱟᱴᱱᱤ ᱠᱮᱫᱟᱞᱮ᱾ ᱦᱮᱸ᱾ ᱢᱤᱫᱴᱤᱡ ᱪᱮᱫᱟᱜ ᱵᱟᱭ ᱜᱮᱫ ᱞᱮᱫᱟ? ᱠᱩᱞᱤᱭᱮᱢ᱾ ᱤᱧ ᱫᱚ ᱵᱟᱝ ᱠᱟᱱᱟᱹᱧ ᱭᱟ᱾ ᱟᱞᱟᱝ ᱛᱚ ᱡᱤᱞ ᱞᱟᱝ ᱜᱮᱫ ᱛᱟᱦᱮᱸᱫ᱾ ᱱᱚᱣᱟ ᱫᱚ ᱥᱮᱛᱟ ᱴᱚᱢᱮᱴᱳ᱾ ᱮᱢᱚᱱ ᱞᱤᱧ ᱯᱷᱟᱵᱽᱲᱤ ᱢᱮᱱᱟᱜᱼᱟ ᱥᱮ ᱱᱚᱣᱟ ᱨᱮ᱾ ᱦᱚᱸᱜᱼᱚᱭ ᱛᱟᱞᱮ ᱟᱞᱮᱭᱟᱜ ᱯᱷᱮᱢᱮᱞᱤ, ᱦᱚᱸᱜᱼᱚᱭ ᱛᱟᱞᱮ ᱟᱞᱮᱭᱟᱜ ᱟᱹᱛᱩ᱾ ᱟᱨ ᱦᱚᱸᱜᱼᱚᱝᱠᱟ ᱛᱟᱞᱮ ᱟᱞᱮ ᱨᱮᱱ ᱟᱹᱛᱩ ᱨᱮᱱ ᱦᱚᱲ᱾ ᱠᱟᱠᱩ ᱛᱟᱠᱚ᱾ ᱦᱮᱸ, ᱠᱟᱠᱩ ᱛᱟᱠᱚ᱾ ᱢᱤᱫᱴᱟᱝ ᱵᱤᱞᱟᱹᱛᱤ ᱥᱟᱨᱮᱡ ᱠᱟᱱ ᱛᱮ ᱵᱤᱥᱟᱞ ᱥᱚᱢᱚᱥᱥᱟ ᱛᱤᱸᱜᱩ ᱟᱠᱟᱱ ᱛᱟᱞᱮᱭᱟ᱾ ᱢᱤᱫᱴᱟᱝ ᱵᱤᱞᱟᱹᱛᱤ ᱥᱟᱨᱮᱡ ᱠᱟᱱᱟ, ᱚᱱᱟ ᱱᱤᱭᱮ ᱵᱤᱥᱟᱞ ᱥᱚᱢᱚᱥᱥᱟ ᱛᱟᱞᱮ᱾ ᱟᱨ ᱪᱟᱴᱱᱤ ᱨᱮ ᱵᱟᱝᱢᱟ ᱵᱟᱹᱵᱩᱭ ᱦᱮᱡ ᱠᱟᱱᱟ, ᱤᱧ ᱜᱮ ᱛᱟᱦᱞᱮ ᱠᱟᱹᱴᱤᱡ ᱤᱧ ᱞᱟᱹᱭ ᱦᱚᱴᱚ ᱟᱭᱟ ᱚᱱᱟ ᱠᱟᱛᱷᱟ᱾ ᱚᱱᱟ ᱵᱤᱞᱟᱹᱛᱤ ᱞᱮ ᱪᱤᱠᱟᱹᱭᱟ? ᱟᱨ ᱪᱟᱴᱱᱤ ᱨᱮ ᱠᱟᱹᱴᱤᱡ ᱤᱭᱟᱹ ᱢᱤᱥᱴᱤ ᱠᱚᱢ ᱟᱠᱟᱱᱟ, ᱢᱟᱱᱮ ᱠᱟᱧᱪᱚᱱ ᱠᱟᱠᱩᱭ ᱞᱟᱹᱭ ᱠᱮᱫᱟ ᱵᱟᱝᱢᱟ ᱠᱟᱹᱴᱤᱡ ᱠᱚᱢ ᱧᱚᱜ ᱪᱤᱱᱤ, ᱟᱫᱚ ᱚᱱᱟ ᱱᱤᱭᱮ ᱠᱷᱩᱵᱮ ᱥᱚᱢᱚᱥᱥᱟ᱾ ᱤᱧ ᱪᱮᱫ ᱤᱧ ᱞᱟᱹᱭ ᱮᱫᱟ, ᱱᱚᱰᱮ ᱪᱷᱳᱴᱳ ᱵᱟᱹᱵᱩᱭ ᱦᱮᱡ ᱟᱠᱟᱱᱟ, ᱦᱮᱸ ᱥᱮ, ᱢᱟᱱᱮ ᱰᱤᱭᱩᱴᱤ ᱨᱮ ᱢᱮᱱᱟᱜ ᱟᱠᱟᱫᱮᱭᱟ᱾ ᱟᱫᱚ ᱪᱟᱞᱟᱣ ᱠᱟᱛᱮ ᱤᱧ ᱢᱮᱛᱟᱭᱟ, ᱢᱮᱛᱟᱭᱟᱹᱧ, "ᱥᱟᱨ, ᱢᱤᱫᱴᱟᱝ ᱵᱤᱞᱟᱹᱛᱤ ᱫᱚ ᱵᱟᱞᱮ ᱜᱮᱫ ᱟᱠᱟᱫᱟ᱾ ᱚᱱᱟ ᱱᱤᱭᱮ ᱟᱞᱮ ᱛᱟᱞᱟ ᱪᱤᱠᱟᱹᱭᱟ ᱢᱟᱥᱮ ᱠᱟᱹᱴᱤᱡ ᱞᱟᱹᱭ ᱢᱮ?" ᱟᱞᱮ ᱚᱱᱟ ᱱᱤᱭᱮ ᱫᱚᱢᱮ ᱠᱷᱟᱹᱯᱟᱹᱨᱤ ᱨᱟᱠᱟᱵ ᱟᱠᱟᱱ ᱛᱟᱞᱮᱭᱟ, ᱵᱟᱞᱮ ᱵᱮᱵᱚᱥᱛᱷᱟ ᱫᱟᱲᱮᱭᱟᱜ ᱠᱟᱱᱟ᱾ ᱛᱤᱱᱟᱹᱜ ᱨᱟᱹᱜᱤᱱᱟ ᱱᱚᱣᱟ? ᱪᱤᱱᱤ ᱪᱮᱫᱟᱜ ᱵᱟᱝ ᱮᱢ ᱪᱟᱵᱟᱣ? ᱟᱨ ᱵᱟᱯᱮ ᱞᱟᱹᱭ ᱫᱟ ᱪᱟᱯ ᱜᱮᱭᱟ ᱵᱚᱱ ᱥᱮ ᱦᱮᱡ ᱠᱟᱛᱮ? ᱪᱮᱫᱟᱜ ᱯᱮ ᱚᱱᱟ ᱞᱮᱠᱷᱟ ᱞᱮᱠᱷᱟ ᱛᱮᱯᱮ ᱮᱢ ᱠᱮᱭᱟ, ᱚᱱᱟ 300 ᱴᱤ ᱢᱮᱱᱟᱜᱼᱟ ᱥᱮ ᱵᱟᱹᱱᱩᱜᱼᱟ? ᱵᱟᱝ, ᱚᱱᱟ ᱠᱚᱫᱚ ᱰᱷᱮᱨ ᱤᱧ ᱮᱢ ᱠᱟᱫᱟ ᱢᱟ᱾ 300 ᱴᱤ ᱞᱮᱠᱷᱟ ᱠᱟᱛᱮ ᱰᱷᱮᱨᱮᱢ ᱮᱢ ᱠᱟᱫᱟ? ᱦᱮᱸ? ᱵᱤᱱᱟᱹ ᱞᱮᱠᱷᱟ ᱠᱟᱛᱮ? ᱵᱤᱱᱟᱹ ᱞᱮᱠᱷᱟ ᱠᱟᱛᱮ 300 ᱠᱷᱚᱱ ᱵᱮᱥᱤ᱾ ᱯᱩᱱ ᱫᱷᱟᱣ ᱱᱚᱝᱠᱟ ᱪᱩᱯᱩᱫ ᱠᱟᱛᱮ ᱮᱢ ᱠᱟᱫᱟ᱾ ᱦᱮᱸ? ᱯᱩᱱ ᱫᱷᱟᱣ ᱱᱚᱝᱠᱟ ᱪᱩᱯᱩᱫ ᱠᱟᱛᱮ ᱮᱢ ᱠᱟᱫᱟ᱾ ᱠᱚᱱᱯᱷᱤᱰᱮᱱᱥ 300 ᱠᱷᱚᱱᱟᱜ ᱰᱷᱮᱨ ᱢᱮᱱᱟᱜᱼᱟ, ᱵᱩᱡᱽ? ᱟᱫᱚ ᱟᱞᱮ ᱟᱹᱛᱩ ᱨᱮᱱ ᱤᱧ ᱠᱟᱠᱩ ᱛᱟᱠᱚᱣᱟᱜ ᱠᱚᱱᱯᱷᱤᱰᱮᱱᱥ ᱫᱚ ᱮᱠᱫᱚᱢ ᱦᱟᱭ ᱞᱮᱵᱮᱞ ᱨᱮ ᱛᱟᱠᱚ᱾ ᱡᱚᱱᱮᱢ ᱢᱤᱛᱟᱹᱧ ᱠᱟᱱᱟ, "ᱫᱮᱱᱭᱟ, ᱪᱟᱠᱷᱟᱭᱟᱹᱧ, ᱵᱩᱞᱩᱝ ᱟᱫᱟᱣ ᱠᱟᱱᱟ ᱥᱮ ᱵᱟᱝ?" ᱟᱫᱚᱧ ᱢᱮᱱᱫᱟ, "ᱚᱸᱰᱮ ᱵᱩᱞᱩᱝ ᱯᱮᱠᱮᱴ᱾" ᱵᱩᱞᱩᱝ ᱫᱚ ᱵᱟᱝ ᱟᱫᱟᱣ᱾ ᱤᱧ ᱦᱚᱧ ᱞᱟᱹᱭ ᱠᱮᱫᱟ, ᱚᱱᱟ ᱢᱟᱹᱨᱤᱪ ᱡᱷᱟᱞ ᱦᱩᱭ ᱠᱟᱱᱟ ᱥᱮ ᱵᱟᱝ? ᱦᱟᱱᱮ ᱢᱟᱹᱨᱤᱪ ᱡᱚᱢ ᱢᱮ᱾ ᱟᱫᱚᱧ ᱢᱮᱛᱟᱭ ᱠᱟᱱᱟ, "ᱢᱟᱹᱨᱤᱪ ᱟᱫᱟᱣ ᱠᱟᱱᱟ ᱥᱮ ᱵᱟᱝ, ᱜᱮᱫ ᱠᱟᱫᱟᱢ ᱥᱮ ᱵᱟᱝ?" ᱟᱫᱚᱧ ᱢᱮᱱᱫᱟ, "ᱜᱮᱫ ᱠᱟᱫᱟᱭ᱾" ᱟᱫᱚᱧ ᱢᱮᱱᱫᱟ, "ᱠᱟᱹᱴᱤᱡ ᱛᱟᱦᱞᱮ ᱴᱮᱥᱴ ᱦᱩᱭᱩᱜᱼᱟ᱾" ᱟᱫᱚᱧ ᱢᱮᱱᱫᱟ, "ᱜᱮᱫ ᱨᱚᱲ ᱢᱮ ᱢᱟᱹᱨᱤᱪ᱾" ᱟᱫᱚ ᱥᱚᱦᱨᱟᱭ ᱨᱮ ᱳᱭ ᱥᱟᱞᱟ ᱥᱟᱞᱟ ᱠᱚᱫᱚ ᱚᱡᱟᱨᱤᱧ ᱳᱭ᱾ ᱵᱮᱥᱚᱱ, ᱵᱮᱥᱚᱱ ᱯᱷᱟᱴᱟᱣ᱾ ᱚᱱᱟ ᱠᱟᱱᱟ ᱜᱟᱢᱞᱟ᱾ ᱳᱭ ᱵᱮᱥᱚᱱᱮ ᱜᱷᱟᱱᱴᱟ ᱠᱟᱱᱟ᱾ ᱟᱫᱚ ᱪᱩᱞᱦᱟᱹ ᱡᱚᱠᱷᱚᱱ ᱤᱬᱤᱡ ᱪᱟᱵᱟᱭᱮᱱᱟ, ᱟᱫᱚ ᱛᱟᱦᱞᱮ ᱥᱚᱢᱮᱱ ᱟᱨ ᱦᱟᱱᱮ ᱠᱟᱞᱤ ᱯᱷᱚᱠᱤᱨ ᱠᱤᱱ ᱜᱟᱞᱢᱟᱨᱟᱜ ᱠᱟᱱᱟ, ᱪᱩᱞᱦᱟᱹ ᱫᱚ ᱤᱬᱤᱡ ᱮᱱ ᱛᱟᱭᱟ, ᱠᱷᱟᱨᱟᱯ ᱥᱮ ᱵᱟᱝ? ᱟᱫᱚ ᱜᱟᱞᱢᱟᱨᱟᱣ ᱞᱮᱫ ᱠᱚ ᱛᱟᱦᱞᱮ᱾ ᱟᱫᱚ ᱡᱟᱦᱟᱸ ᱞᱮᱠᱟ ᱠᱟᱛᱮ ᱪᱩᱞᱦᱟᱹ ᱠᱤᱱ ᱫᱷᱚᱨᱟᱣ ᱠᱮᱫᱟ ᱩᱱᱠᱤᱱ, ᱟᱫᱚ ᱠᱚ ᱢᱮᱱᱫᱟ, ᱜᱟᱱᱚᱜᱼᱟ᱾ ᱡᱚᱢ ᱥᱚᱢᱚᱭ ᱫᱚ ᱵᱮᱥᱚᱱ ᱨᱮᱱᱟᱜ ᱫᱚ ᱢᱮᱱᱫᱟ, ᱵᱮᱥᱚᱱ ᱨᱮᱱᱟᱜ ᱪᱤᱴ ᱜᱮ ᱵᱟᱹᱱᱩᱜᱼᱟ, ᱦᱚᱧᱦᱟᱨᱤᱧ ᱞᱟᱹᱭ ᱠᱮᱫᱟ᱾ ᱦᱮᱸ᱾ ᱵᱟᱝ, ᱚᱱᱟ ᱡᱟᱦᱟᱸ ᱯᱨᱚᱛᱷᱚᱢ ᱞᱤᱧ ᱜᱷᱟᱴᱟᱣ ᱞᱮᱫᱟ, ᱚᱱᱟ ᱴᱷᱤᱠ ᱛᱟᱦᱮᱸ ᱠᱟᱱᱟ᱾ ᱟᱫᱚ ᱠᱚ ᱢᱮᱛᱟᱹᱧ ᱠᱟᱱᱟ, ᱫᱟᱜ ᱫᱩᱞᱚᱜ ᱠᱟᱱᱟ᱾ ᱵᱮᱸᱜᱟᱲ ᱨᱮᱫᱚ ᱵᱤᱡᱽᱞᱤ ᱤᱭᱟᱹ ᱫᱚ ᱵᱟᱝ ᱞᱟᱜᱟᱜ ᱠᱟᱱᱟ᱾ ᱟᱫᱚ ᱚᱱᱟ ᱪᱟ ᱵᱮᱱ ᱢᱟᱱᱟᱣ ᱞᱮᱭᱟ᱾ ᱟᱨ ᱠᱟᱡᱚᱞ ᱢᱮᱛᱟᱭ ᱠᱟᱱᱟ, ᱚᱱᱟ ᱵᱮᱱ ᱞᱟᱹᱭ ᱠᱟᱜ ᱵᱮᱱ᱾ ᱡᱟᱠᱜᱮ, ᱡᱚᱛᱚ ᱠᱤᱪᱷᱩ ᱦᱟᱸᱰᱮ ᱪᱮᱛᱟᱱ ᱠᱷᱚᱱ ᱞᱮ ᱨᱟᱠᱟᱵ ᱟᱹᱜᱩ ᱠᱟᱫᱟ, ᱚᱱᱛᱮ ᱫᱚ ᱠᱟᱹᱴᱤᱡ ᱧᱩᱛ ᱟᱠᱟᱱ ᱛᱟᱦᱮᱸᱫ ᱛᱚ, ᱟᱨ ᱱᱤᱛᱚᱜ ᱫᱚ ᱪᱟᱞᱟᱜ ᱞᱟᱹᱜᱤᱫ ᱞᱮ ᱚᱲᱟᱜ, ᱟᱨ ᱟᱞᱮ ᱡᱟᱦᱟᱸ ᱦᱟᱹᱛᱤ ᱜᱟᱹᱰᱤ ᱛᱟᱞᱮ, ᱚᱱᱟ ᱫᱚ ᱟᱹᱣᱨᱤ ᱦᱤᱡᱩᱜᱼᱟ, ᱚᱱᱟ ᱦᱚᱛᱮᱡ ᱛᱮ ᱚᱸᱰᱮ ᱡᱤᱱᱤᱥ ᱠᱚ ᱫᱚᱦᱚ ᱵᱟᱲᱟ ᱦᱩᱭ ᱠᱟᱱᱟ᱾ ᱟᱨ ᱥᱟᱹᱨᱤ ᱠᱟᱛᱷᱟ ᱞᱟᱹᱭ ᱛᱮᱫᱚ, ᱦᱚᱸᱜᱼᱚᱭ ᱟᱹᱰᱤ ᱜᱟᱱ ᱫᱟᱠᱟ ᱠᱚ ᱵᱟᱹᱲᱛᱤ ᱟᱠᱟᱱ ᱛᱟᱞᱮᱭᱟ, ᱫᱟᱠᱟ ᱵᱟᱹᱲᱛᱤ ᱠᱟᱱᱟ, ᱡᱷᱟᱞ ᱩᱛᱩ ᱵᱟᱹᱲᱛᱤ ᱠᱟᱱᱟ, ᱤᱱᱟᱹ ᱠᱤᱱ ᱜᱮ ᱵᱟᱹᱲᱛᱤ ᱠᱟᱱᱟ᱾ ᱛᱚ ᱫᱮᱠᱷᱤ ᱦᱟᱸᱜ, ᱟᱨ ᱦᱚᱸᱜᱼᱚᱭ ᱱᱤᱛᱚᱜ ᱫᱚ ᱚᱱᱠᱟ ᱞᱟᱭᱤᱴ ᱡᱩᱞᱩᱜ ᱠᱟᱱᱟ ᱚᱱᱛᱮ᱾ ᱛᱚ ᱟᱨ ᱚᱱᱟ ᱛᱟᱞᱟ ᱟᱞᱮᱭᱟᱜ ᱜᱟᱹᱰᱤ ᱫᱚ ᱢᱮᱱᱟᱜ ᱛᱟᱞᱮᱭᱟ, ᱠᱤᱱᱛᱩ ᱮᱠᱷᱚᱱᱳ ᱦᱟᱹᱛᱤ ᱜᱟᱹᱰᱤ ᱫᱚ ᱟᱹᱣᱨᱤ ᱦᱤᱡᱩᱜᱼᱟ, ᱢᱟᱱᱮ ᱡᱟᱦᱟᱸ ᱵᱚᱲᱚ ᱯᱤᱠᱟᱯ ᱫᱚ ᱟᱹᱣᱨᱤ ᱦᱤᱡᱩᱜᱼᱟ᱾ ᱛᱚ ᱚᱱᱟᱜᱮ ᱛᱤᱨᱮ ᱦᱤᱡᱩᱜ ᱠᱟᱱᱟ᱾ ᱛᱚ ᱠᱟᱛᱷᱟ ᱫᱚ ᱦᱩᱭᱩᱜ ᱠᱟᱱᱟ, ᱠᱟᱹᱴᱤᱡ ᱞᱮ ᱮᱱᱮᱡ ᱞᱟᱹᱜᱤᱫ ᱞᱮ, ᱩᱱᱟᱹᱜ ᱥᱟᱺᱜᱤᱧ ᱠᱷᱚᱱ ᱞᱮ ᱦᱮᱡ ᱮᱱᱟ ᱛᱚ, ᱟᱫᱚ ᱮᱱᱮᱡ ᱞᱟᱹᱜᱤᱫ ᱞᱮ, ᱟᱨ ᱤᱧ ᱚᱵᱚᱥᱛᱟ ᱯᱮ ᱧᱮᱞ ᱮᱫᱟ ᱛᱚ, ᱪᱮᱫᱠᱟᱧ ᱨᱟᱵᱟᱝ ᱛᱮ ᱚᱱᱠᱟ ᱥᱩᱫᱷᱩ ᱵᱚᱦᱚᱜ ᱛᱤᱧ ᱛᱚᱞ ᱠᱟᱜ ᱛᱤᱧᱟᱹ᱾ ᱡᱟᱠ ᱜᱮ, ᱴᱷᱤᱠ ᱜᱮᱭᱟ, ᱮᱱᱮᱡ ᱞᱮᱜᱮ ᱞᱮ, ᱟᱯᱮ ᱫᱚ ᱥᱟᱶ ᱨᱮ ᱛᱟᱦᱮᱱ ᱯᱮ᱾ ᱡᱟᱠ ᱜᱮ, ᱦᱩᱭᱱᱟ, ᱟᱹᱰᱤ ᱜᱟᱱ ᱞᱮ ᱮᱱᱮᱡ ᱠᱮᱫᱟᱞᱮ᱾ ᱟᱨ ᱱᱤᱛᱚᱜ ᱫᱚᱞᱮ ᱨᱩᱣᱟᱹᱲ ᱠᱟᱱᱟᱞᱮ᱾ ᱦᱮᱸ, ᱛᱮᱦᱮᱧ ᱫᱚ ᱢᱟᱛᱟᱞ ᱰᱟᱱᱥ ᱜᱮ ᱛᱟᱦᱮᱸ ᱠᱟᱱᱟ᱾ ᱠᱟᱹᱴᱤᱡ ᱞᱮ ᱨᱟᱹᱥᱠᱟᱹᱭᱮᱫ ᱛᱟᱦᱮᱸᱫ, ᱢᱟᱱᱮ ᱪᱮᱫ ᱤᱧ ᱞᱟᱹᱭᱟ, ᱱᱚᱣᱟ ᱫᱚ ᱦᱩᱭᱩᱜ ᱠᱟᱱᱟ ᱡᱟᱦᱟᱸ ᱠᱚ ᱢᱮᱛᱟᱜ ᱠᱟᱱᱟ ᱮᱠᱫᱚᱢ ᱯᱩᱨᱟᱹ ᱢᱟᱱᱮ ᱟᱲᱟᱜ ᱜᱤᱰᱤ ᱨᱟᱹᱥᱠᱟᱹ ᱟᱨᱠᱤ, ᱚᱱᱠᱟ᱾ ᱛᱚ ᱥᱚᱪᱚᱨᱟᱪᱚᱨ ᱫᱚ ᱚᱱᱠᱟ ᱫᱚ ᱮᱱᱮᱡ ᱫᱚ ᱵᱟᱝ ᱦᱩᱭᱩᱜ ᱜᱮᱭᱟ᱾ ᱛᱚ ᱡᱟᱠ ᱜᱮ, ᱪᱚᱞᱚ ᱛᱚᱵᱮ, ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫᱟ᱾ ᱟᱨ ᱡᱚᱛᱚ ᱦᱚᱲ ᱜᱮ ᱥᱟᱹᱜᱩᱱ ᱡᱚᱦᱟᱨ, ᱥᱟᱹᱜᱩᱱ ᱧᱤᱫᱟᱹ᱾